ᱡᱚᱦᱟᱨ ᱜᱮ ᱛᱟᱵᱚ, ᱥᱟᱹᱜᱩᱱ ᱫᱟᱨᱟᱢ ᱱᱚᱣᱟ ᱥᱚᱢᱤᱨ ᱴᱩᱰᱩ ᱵᱞᱚᱜ ᱛᱮ᱾ ᱟᱫᱚ ᱛᱮᱦᱮᱧ ᱫᱚ ᱦᱟᱹᱱᱤ ᱯᱟᱹᱪᱷᱞᱟᱹ ᱨᱮ ᱛᱟᱵᱚ ᱧᱮᱞᱮ ᱯᱮ ᱚᱠᱚᱭ ᱫᱩᱲᱩᱵ ᱟᱠᱟᱱᱟᱭ᱾ ᱱᱩᱭ ᱫᱚ ᱥᱚᱢᱟᱡᱽ ᱥᱤᱝᱨᱟᱹᱭ ᱜᱩᱨᱩ ᱠᱟᱱᱟᱭ ᱛᱟᱵᱚ᱾ ᱢᱤᱫᱴᱤᱡ ᱞᱟᱸᱫᱟ ᱞᱟᱸᱫᱟ ᱜᱮᱞᱤᱧ ᱢᱮᱛᱟ ᱯᱮ ᱠᱟᱱᱟ, ᱛᱮᱦᱮᱧ ᱫᱚ ᱯᱷᱤᱞᱢ ᱞᱮ ᱥᱩᱴᱤᱝ ᱮᱜᱼᱟ᱾ ᱥᱚᱢᱟᱡᱽ ᱥᱤᱝᱨᱟᱹᱭ ᱮᱱᱮᱡ ᱢᱮᱱᱟᱜᱼᱟ᱾ ᱟᱫᱚ ᱜᱚᱢᱠᱮ ᱛᱤᱠᱤᱱ ᱫᱟᱫᱟ ᱦᱚᱲ ᱠᱟᱱᱟ ᱠᱤᱱ, ᱩᱱᱠᱤᱱ ᱠᱤᱱ ᱨᱳᱞᱟ ᱱᱟᱦᱟᱜ᱾ ᱚᱱᱠᱟ ᱫᱚ ᱨᱳᱞ ᱫᱚ ᱦᱩᱭ ᱜᱚᱫ ᱟᱠᱟᱱᱟ, ᱛᱟᱭᱚᱢ ᱛᱮ ᱥᱩᱴᱤᱝ ᱮᱜᱼᱟ᱾ ᱚᱱᱠᱟ ᱫᱚ ᱥᱩᱴᱤᱝ ᱫᱚ ᱦᱩᱭ ᱟᱠᱟᱱᱟ᱾ ᱟᱫᱚ ᱫᱩᱲᱩᱵ ᱡᱤᱨᱟᱹᱣ ᱜᱚᱫ ᱟᱠᱟᱱᱟᱞᱮ᱾ ᱱᱚᱛᱮ ᱨᱮ ᱱᱩᱠᱤᱱ ᱢᱮᱱᱟᱜ ᱠᱤᱱᱟ ᱠᱮᱢᱮᱨᱟᱢᱮᱱ, ᱟᱵᱚ ᱵᱷᱩᱜᱟᱹᱜ ᱢᱟᱛᱠᱚᱢ ᱛᱟᱵᱚ᱾ ᱢᱟᱲᱟᱝ ᱨᱮ ᱢᱤᱫ ᱫᱷᱟᱣ ᱥᱩᱴᱤᱝ ᱦᱩᱭ ᱞᱮᱱᱟ, ᱚᱱᱟ ᱢᱟᱧ ᱞᱟᱹᱭᱟᱫ ᱯᱮ ᱛᱟᱦᱮᱸᱫ, ᱠᱳᱨᱳᱱᱟ ᱤᱫᱤ ᱠᱟᱛᱮ ᱟᱫᱚ ᱚᱱᱟ ᱵᱟᱭ ᱪᱟᱵᱟ ᱞᱮᱱ ᱛᱟᱦᱮᱸᱫ᱾ ᱟᱫᱚ ᱛᱮᱦᱮᱧ ᱵᱚ ᱥᱩᱴᱤᱝ ᱪᱟᱵᱟ ᱠᱟᱜ ᱠᱟᱱᱟ᱾ ᱟᱨ ᱛᱮᱦᱮᱧ ᱫᱚᱵᱚ ᱪᱟᱵᱟᱭᱟ ᱪᱮ ᱟᱨᱦᱚᱸ ᱟᱨ ᱢᱤᱫ ᱫᱤᱱ? ᱛᱮᱦᱮᱧ ᱵᱚ ᱪᱟᱵᱟ ᱩᱛᱟᱹᱨᱟ᱾ ᱛᱮᱦᱮᱧ ᱴᱟᱭᱤᱢ ᱢᱮᱱᱟᱜᱼᱟ᱾ ᱵᱷᱩᱜᱟᱹᱜ ᱢᱟᱛᱠᱚᱢ ᱯᱨᱚᱰᱟᱠᱥᱚᱱ ᱨᱮᱱᱟᱜ ᱱᱚᱣᱟ ᱫᱚ ᱨᱤᱞᱤᱡᱚᱜᱼᱟ ᱛᱟᱵᱚ᱾ ᱟᱨ ᱧᱮᱞ ᱯᱮ ᱱᱟᱦᱟᱜ ᱛᱟᱵᱚ ᱵᱷᱩᱜᱟᱹᱜ ᱢᱟᱛᱠᱚᱢ ᱦᱚᱸ, ᱟᱨ ᱟᱹᱰᱤ ᱡᱷᱟᱠᱟᱥ ᱥᱩᱴᱤᱝ ᱦᱩᱭ ᱟᱠᱟᱱᱟ᱾ ᱟᱫᱚ ᱧᱮᱞᱟᱵᱚ ᱱᱚᱛᱮ ᱨᱮᱠᱤᱱ ᱞᱟᱸᱜᱟ ᱩᱛᱟᱹᱨ ᱟᱠᱟᱱᱟ ᱞᱩᱦᱩᱠ ᱞᱩᱦᱩᱠ ᱛᱮ ᱫᱟᱫᱟ ᱦᱚᱲ ᱛᱟᱹᱠᱤᱱ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱮᱛᱚᱦᱚᱵ ᱛᱮᱦᱮᱧ ᱵᱤᱱ ᱥᱩᱴᱤᱝ ᱠᱮᱜᱼᱟ? ᱢᱟᱥᱮ ᱞᱟᱹᱭ ᱧᱚᱜ ᱟᱠᱚ ᱵᱤᱱ ᱦᱚᱲ ᱠᱚ᱾ ᱟᱹᱞᱤᱧᱟᱜ ᱩᱭᱦᱟᱹᱨ ᱛᱮᱢᱟ ᱯᱟᱞᱮᱱᱚᱜ ᱱᱟᱯᱟᱭ ᱜᱮᱞᱤᱧ ᱥᱩᱴᱤᱝ ᱟᱠᱟᱫᱼᱟ᱾ ᱦᱮᱸ᱾ ᱟᱫᱚ ᱠᱟᱹᱴᱤᱡ ᱞᱤᱧ ᱞᱟᱸᱜᱟ ᱧᱚᱜ ᱮᱱᱟ, ᱟᱫᱚᱞᱤᱧ ᱡᱤᱨᱟᱹᱣ ᱧᱚᱜ ᱮᱱᱟ᱾ ᱡᱤᱨᱟᱹᱣ ᱧᱚᱜ ᱟᱠᱟᱱᱟ ᱠᱤᱱ᱾ ᱦᱮᱸ, ᱥᱤᱛᱩᱝ ᱨᱮ ᱞᱩᱦᱩᱠ ᱯᱟᱲᱟᱣ ᱮᱱᱟ ᱛᱚ ᱯᱟᱪᱮ᱾ ᱦᱳᱭ, ᱥᱤᱛᱩᱝ ᱨᱮ ᱞᱩᱦᱩᱠ ᱠᱚ ᱯᱟᱲᱟᱣ ᱮᱱᱟ᱾ ᱟᱨ ᱚᱱᱟᱧ ᱫᱮᱠᱷᱟᱣ ᱫᱟᱲᱮᱭᱟᱯᱮᱭᱟ ᱥᱚᱢᱟᱡᱽ ᱥᱤᱝᱨᱟᱹᱭ ᱯᱟᱦᱴᱟ ᱥᱮᱱ ᱠᱷᱚᱱ᱾ ᱩᱱ ᱡᱚᱦᱚᱜ ᱚᱱᱟ ᱯᱮ ᱟᱸᱡᱚᱢ ᱥᱟᱸᱜᱮᱭᱟ᱾ ᱥᱚᱢᱟᱡᱽ ᱥᱤᱝᱨᱟᱹᱭ ᱦᱚᱸ ᱟᱹᱰᱤ ᱠᱚᱲᱟ ᱠᱤᱱ ᱥᱚᱢᱟᱡᱽ ᱥᱤᱝᱨᱟᱹᱭᱟ ᱱᱩᱠᱤᱱ ᱫᱚ᱾ ᱟᱹᱛᱩ ᱫᱚ ᱱᱟᱦᱟᱜ ᱯᱚᱲᱦᱮᱭᱟ ᱯᱟᱪᱮ᱾ ᱯᱚᱲᱦᱮᱭᱟ, ᱟᱹᱛᱩ ᱫᱚ ᱱᱟᱦᱟᱜ ᱛᱟᱹᱞᱤᱧ ᱯᱚᱲᱦᱮᱭᱟ᱾ ᱯᱚᱲᱦᱮᱭᱟ, ᱦᱚᱸ᱾ ᱟᱫᱚ ᱯᱚᱲᱦᱮᱭᱟ ᱥᱮᱱ ᱠᱷᱚᱱ ᱯᱷᱩᱫᱟᱹᱱ ᱴᱩᱰᱩ ᱠᱟᱹᱱᱟᱹᱧ ᱤᱧ ᱫᱚ ᱛᱟᱵᱚᱱ᱾ ᱯᱷᱩᱫᱟᱹᱱ ᱴᱩᱰᱩ ᱛᱟᱹᱠᱤᱱ ᱧᱩᱛᱩᱢ ᱫᱚ ᱛᱟᱵᱚ, ᱟᱸᱡᱚᱢ ᱠᱟᱜ ᱢᱟ᱾ ᱟᱨ ᱱᱚᱜᱼᱚᱭ ᱟᱹᱠᱤᱱᱟᱜ ᱥᱟᱯᱟᱵ ᱠᱚ ᱱᱚᱜᱼᱚᱭ ᱛᱟᱵᱚ ᱧᱮᱞ᱾ ᱟᱫᱚ ᱟᱵᱚᱣᱟᱜ ᱯᱷᱤᱞᱢ ᱨᱮᱦᱚᱸ ᱱᱟᱥᱮ ᱫᱚᱨᱠᱟᱨᱚᱜ ᱠᱟᱱᱟ ᱛᱚ ᱥᱚᱢᱟᱡᱽ ᱥᱤᱝᱨᱟᱹᱭᱟᱜ ᱥᱤᱱ᱾ ᱟᱫᱚ ᱱᱚᱣᱟ ᱠᱚ ᱠᱤᱱ ᱟᱹᱜᱩ ᱛᱚᱨᱟ ᱟᱠᱟᱜᱼᱟ᱾ ᱴᱷᱤᱠ ᱜᱮᱭᱟ, ᱱᱚᱝᱠᱟ ᱜᱮ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚ ᱟᱨ ᱧᱮᱞ ᱯᱮ ᱱᱟᱦᱟᱜ ᱤᱱᱟᱹ ᱛᱟᱭᱚᱢ ᱪᱮᱫ ᱪᱮᱠᱟᱜ ᱠᱟᱱᱟ᱾ ᱟᱨ ᱡᱟᱦᱟᱸᱭ ᱠᱚ ᱵᱟᱯᱮ ᱞᱟᱭᱤᱠ ᱟᱠᱟᱫ, ᱞᱟᱭᱤᱠ ᱯᱮ ᱛᱟᱵᱚ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱞᱟᱹᱜᱤᱫ ᱫᱚ ᱟᱞᱚ ᱯᱮ ᱦᱤᱲᱤᱧᱟ ᱛᱟᱵᱚ᱾ ᱟᱸᱡᱚᱢ ᱥᱟᱸᱜᱮᱭᱟ ᱯᱮ ᱱᱟᱹᱧ ᱥᱚᱢᱟᱡᱽ ᱥᱤᱝᱨᱟᱹᱭ ᱯᱟᱦᱴᱟ ᱠᱷᱚᱱ᱾ ᱛᱮᱦᱮᱧ ᱫᱚ ᱠᱟᱹᱴᱤᱡ ᱥᱤᱛᱩᱝ ᱨᱮᱠᱚ ᱤᱭᱟᱹ ᱦᱚᱪᱚ ᱠᱤᱫᱤᱧᱟ, ᱠᱟᱹᱴᱤᱡ ᱞᱟᱸᱜᱟ ᱫᱷᱟᱨᱟ ᱜᱤᱧ ᱵᱩᱡᱷᱟᱹᱣ ᱜᱚᱫ ᱠᱮᱜᱼᱟ, ᱟᱫᱚᱧ ᱫᱩᱲᱩᱵ ᱧᱚᱜ ᱜᱚᱫ ᱠᱟᱱᱟ ᱛᱟᱵᱚᱱ᱾ ᱴᱷᱤᱠ ᱜᱮᱭᱟ᱾ ᱟᱨ ᱱᱟᱹᱜ ᱠᱤᱱ ᱛᱮᱜᱮ ᱨᱮ, ᱱᱩᱠᱤᱱ ᱦᱚᱸ ᱫᱟᱫᱟ ᱦᱚᱲ ᱛᱤᱠᱤᱱ ᱜᱮ, ᱱᱩᱠᱤᱱ ᱦᱚᱸ ᱨᱳᱞ ᱢᱮᱱᱟᱜᱼᱟ᱾ ᱧᱮᱞ ᱟᱠᱟᱫ ᱠᱤᱱᱟ ᱯᱮ ᱯᱟᱞᱮᱱ ᱚᱱᱟ ᱨᱩᱢ ᱰᱟᱠᱟᱣ ᱥᱤᱱ ᱨᱮ᱾ ᱱᱩᱠᱤᱱ ᱦᱚᱸ ᱮᱛᱚᱦᱚᱵ ᱥᱚᱨᱴ ᱵᱷᱤᱰᱤᱭᱳ ᱨᱮᱠᱤᱱ ᱦᱤᱡᱩᱜ ᱠᱟᱱᱟ᱾ ᱫᱟᱫᱟ, ᱟᱹᱵᱤᱱ ᱢᱟᱲᱟᱝ ᱠᱚ ᱢᱟ ᱵᱷᱤᱰᱤᱭᱳ ᱠᱚᱨᱮ ᱢᱟ ᱵᱟᱹᱵᱤᱱ ᱠᱚᱨᱟᱣ ᱵᱟᱲᱟ ᱟᱠᱟᱫᱼᱟ? ᱵᱟᱝ ᱜᱮ, ᱵᱟᱹᱞᱤᱧ ᱠᱚᱨᱟᱣ ᱵᱟᱲᱟ ᱟᱠᱟᱫᱟ, ᱱᱟᱣᱟ ᱫᱷᱟᱨᱟ ᱞᱤᱧ ᱠᱚᱨᱟᱣᱮᱫᱼᱟ᱾ ᱱᱟᱣᱟ ᱫᱷᱟᱨᱟ᱾ ᱟᱫᱚ ᱱᱟᱣᱟ ᱚᱠᱟ ᱞᱮᱠᱟ? ᱥᱮᱫᱟᱭ ᱢᱟ ᱰᱨᱟᱢᱟ ᱠᱚᱯᱮ ᱠᱚᱨᱟᱣ ᱛᱟᱦᱮᱸᱫ, ᱟᱨ ᱰᱨᱟᱢᱟ ᱟᱨ ᱱᱚᱣᱟ ᱵᱷᱤᱰᱤᱭᱳ ᱯᱷᱤᱞᱢ ᱵᱷᱤᱛᱨᱤ ᱨᱮ ᱪᱮᱫ ᱞᱮᱠᱟ ᱵᱤᱱ ᱵᱩᱡᱷᱟᱹᱣᱮᱫᱼᱟ ᱛᱚᱯᱷᱟᱛ? ᱚᱱᱟ ᱵᱷᱤᱰᱤᱭᱳ ᱯᱷᱤᱞᱢ ᱟᱨ ᱰᱨᱟᱢᱟ ᱵᱷᱤᱛᱨᱤ ᱨᱮ ᱠᱟᱹᱴᱤᱡ ᱛᱚᱯᱷᱟᱛ ᱢᱮᱱᱟᱜ ᱧᱚᱜ ᱜᱮᱭᱟ᱾ ᱟᱪᱪᱷᱟ᱾ ᱱᱟᱣᱟ ᱫᱷᱟᱨᱟ ᱜᱮᱛᱚ, ᱩᱱᱟᱹᱜ ᱤᱭᱟᱹ ᱫᱚ ᱵᱟᱹᱞᱤᱧ ᱠᱚᱨᱟᱣ ᱟᱠᱟᱫᱼᱟ, ᱰᱨᱟᱢᱟ ᱞᱮᱠᱟ ᱫᱚ᱾ ᱠᱚᱨᱟᱣ ᱵᱚᱱᱟ᱾ ᱠᱚᱨᱟᱣ ᱵᱚ ᱪᱮᱫᱚᱜ ᱱᱟᱦᱟᱜ ᱵᱚ ᱫᱤᱱ, ᱟᱨ ᱱᱟᱦᱟᱜ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱠᱚ ᱵᱮᱱᱟᱣ ᱦᱩᱭᱩᱜᱼᱟ᱾ ᱱᱤᱛᱚᱜ ᱢᱟ ᱤᱭᱩᱴᱩᱵᱽ ᱪᱟᱱᱥ ᱮ ᱮᱢᱟᱵᱚᱱ ᱠᱟᱱᱟ, ᱟᱯᱮ ᱠᱚᱨᱟᱣ ᱯᱮ, ᱤᱭᱩᱴᱩᱵᱽ ᱨᱮ ᱟᱲᱟᱜ ᱯᱮ, ᱦᱚᱲ ᱠᱚ ᱠᱩᱥᱤᱭᱟᱜ ᱠᱷᱟᱱ ᱯᱩᱭᱥᱟᱹ ᱦᱚᱸ ᱧᱟᱢᱚᱜ ᱠᱟᱱᱟ᱾ ᱴᱷᱤᱠ ᱜᱮᱭᱟ, ᱟᱵᱚ ᱦᱚᱸ ᱱᱟᱯᱟᱭ ᱵᱚᱱ ᱦᱟᱸᱜ ᱵᱚ ᱠᱚᱨᱟᱣᱟ ᱱᱟᱦᱟᱜ, ᱥᱮ ᱪᱮᱫ ᱞᱮᱠᱟ? ᱦᱳᱭ, ᱱᱟᱯᱟᱭ ᱜᱮᱵᱚ ᱠᱚᱨᱟᱣᱟ ᱱᱟᱦᱟᱜ᱾ ᱟᱨ ᱟᱯᱮ ᱦᱚᱸ ᱛᱟᱵᱚ ᱠᱩᱥᱤᱭᱟᱜ ᱟᱯᱮ, ᱟᱯᱮ ᱠᱩᱥᱤᱭᱟᱜ ᱞᱮᱠᱟ ᱜᱮ ᱱᱟᱦᱟᱜ ᱞᱮ ᱠᱚᱨᱟᱣᱟ ᱱᱟᱦᱟᱜ᱾ ᱱᱤᱦᱟᱹᱛ ᱞᱮ ᱠᱩᱥᱤᱭᱟᱜᱼᱟ, ᱟᱞᱮᱭᱟᱜ ᱠᱚᱨᱟᱣ ᱫᱚ ᱵᱟᱭ ᱡᱟᱦᱟᱸ ᱞᱮᱠᱟᱜᱼᱟ᱾ ᱦᱮᱸ, ᱵᱟᱭ ᱡᱟᱦᱟᱸ᱾ ᱟᱪᱪᱷᱟ, ᱟᱨ ᱪᱮᱫ ᱠᱚ ᱥᱩᱴᱤᱝ ᱢᱮᱱᱟᱜᱼᱟ? ᱢᱟ ᱵᱚ ᱥᱩᱴᱤᱝ ᱵᱟᱲᱟ ᱠᱟᱫᱟ, ᱜᱚᱢᱠᱮ ᱯᱨᱚᱰᱭᱩᱥᱚᱨ? ᱟᱨ ᱪᱮᱫ ᱠᱚ ᱢᱮᱱᱟᱜ ᱛᱟᱞᱟᱝ? ᱟᱨ ᱱᱤᱛᱚᱜ ᱚᱱᱟ ᱟᱹᱞᱤᱧᱟᱜ ᱥᱤᱱ ᱢᱮᱱᱟᱜ ᱜᱮᱭᱟ ᱥᱮ? ᱦᱳᱭ, ᱦᱳᱭ, ᱟᱹᱵᱤᱱᱟᱜ ᱥᱤᱱ ᱢᱮᱱᱟᱜᱼᱟ᱾ ᱚᱱᱟ ᱤᱭᱟᱹ ᱚᱡᱷᱟ ᱥᱤᱱ ᱵᱟᱨᱭᱟ ᱢᱮᱱᱟᱜᱼᱟ᱾ ᱚᱱᱟ ᱵᱚ ᱪᱟᱵᱟ ᱠᱮᱫ ᱠᱷᱟᱱ ᱪᱟᱵᱟᱭᱮᱱᱟ, ᱨᱤᱞᱤᱡᱽ ᱟᱵᱚ ᱜᱟᱯᱟ ᱢᱮᱭᱟᱝ ᱠᱚᱛᱮ᱾ ᱟᱪᱪᱷᱟ, ᱫᱮᱞᱟ ᱟᱹᱞᱤᱧᱟᱜ ᱥᱤᱱ ᱠᱚᱨᱟᱣ᱾ ᱟᱨ ᱢᱤᱫᱴᱤᱡ ᱥᱚᱴ ᱤᱫᱤᱜ ᱠᱟᱱᱟ ᱟᱹᱞᱤᱧᱟᱜ᱾ ᱟᱨ ᱱᱚᱛᱮ ᱱᱚᱜᱼᱚᱭ ᱠᱮᱢᱮᱨᱟ ᱦᱚᱸ ᱨᱮᱰᱤ ᱴᱷᱤᱠ ᱟᱠᱟᱱᱟ᱾ ᱠᱳᱨᱳᱱᱟ ᱵᱮᱢᱟᱨ ᱵᱟᱞᱮ ᱞᱟᱜᱟ ᱫᱟᱲᱮᱭᱟᱜ ᱠᱟᱱᱟ, ᱚᱱᱟᱛᱮ ᱟᱫᱚ ᱫᱩᱠ ᱨᱮ ᱢᱮᱱᱟᱜ ᱞᱤᱧᱟ᱾ ᱚᱱᱟ ᱥᱤᱱ ᱦᱟᱸᱜ ᱧᱮᱞ ᱯᱮ ᱛᱟᱵᱚᱱ ᱦᱟᱸᱜ᱾ ᱥᱤᱝᱨᱟᱹᱭ ᱵᱟᱞᱟ ᱦᱚᱸ ᱛᱟᱞᱮ ᱵᱟᱭ ᱫᱟᱲᱮᱭᱟᱫᱼᱟ ᱱᱟᱦᱟᱜ, ᱚᱱᱟ ᱥᱤᱱ ᱨᱮ ᱢᱮᱱᱟᱜᱼᱟ᱾ ᱮᱱᱠᱷᱟᱱ ᱱᱤᱛᱚᱝ ᱫᱚ ᱟᱹᱰᱤ ᱫᱩᱠ ᱨᱮ ᱢᱮᱱᱟᱜ ᱞᱮᱭᱟ᱾ ᱯᱩᱨᱟᱹ ᱫᱩᱠ᱾ ᱯᱩᱨᱟᱹ ᱫᱩᱠ ᱨᱮ, ᱫᱩᱠ ᱟᱠᱟᱱᱟ᱾ ᱚᱱᱟ ᱥᱤᱱ ᱦᱟᱸᱜ ᱥᱩᱴᱤᱝ ᱦᱩᱭᱩᱜ᱾ ᱴᱷᱤᱠ ᱜᱮᱭᱟ, ᱦᱮᱸ᱾ ᱢᱟ, ᱦᱮᱸ, ᱤᱫᱤᱭᱟᱵᱚ᱾ ᱴᱷᱤᱠ ᱜᱮᱭᱟ, ᱦᱟᱯᱮ ᱤᱫᱤ ᱞᱮᱜᱮ ᱵᱚ᱾ ᱱᱚᱝᱠᱟ ᱵᱚᱭᱦᱟ ᱠᱚ ᱱᱩᱭ ᱛᱚᱨᱟ ᱚᱡᱷᱟ ᱞᱮ ᱟᱹᱜᱩ ᱟᱠᱟᱫᱮᱭᱟ, ᱠᱳᱨᱳᱱᱟ ᱵᱮᱢᱟᱨ ᱞᱟᱜᱟᱣ ᱟᱠᱟᱱᱟ᱾ ᱟᱫᱚ ᱵᱟᱠᱷᱮᱬ ᱟᱹᱠᱤᱱ ᱦᱚᱸᱠᱤᱱ ᱥᱟᱵ ᱴᱷᱤᱠ ᱟᱠᱟᱫᱼᱟ ᱱᱚᱜᱼᱚᱭ᱾ ᱮᱠᱫᱚᱢ ᱵᱟᱠᱷᱮᱬ ᱛᱮᱜᱮ ᱱᱟᱦᱟᱜ ᱠᱤᱱ ᱚᱴᱟᱝᱟ ᱠᱳᱨᱳᱱᱟ ᱵᱮᱢᱟᱨ᱾ ᱟᱨ ᱱᱚᱛᱮ ᱨᱮ ᱟᱞᱮ ᱢᱮᱱᱟᱜ ᱞᱮᱭᱟ, ᱟᱹᱛᱩ ᱦᱚᱲ ᱠᱚ ᱱᱚᱛᱮ ᱠᱚᱨᱮ ᱩᱱᱠᱩ ᱠᱚ ᱢᱮᱱᱟᱜ ᱠᱚᱜᱮᱭᱟ᱾ ᱟᱪᱪᱷᱟ, ᱴᱷᱤᱠ ᱜᱮᱭᱟ, ᱮᱦᱚᱵ ᱟᱵᱚ, ᱦᱮᱸ?